ᱧᱮᱞ ᱥᱚᱸᱜᱮ, ᱰᱟᱸᱰᱟᱭ ᱫᱩᱞᱟᱹᱲ ᱰᱩᱨᱟ ᱥᱚᱸᱜᱮ, ᱤᱧ ᱫᱚᱧ ᱫᱩᱞᱟᱹᱲ ᱥᱚᱱᱟᱢ ᱥᱚᱸᱜᱮ ᱜᱮ᱾ ᱡᱟᱸᱜᱟᱭ ᱫᱩᱞᱟᱹᱲ ᱯᱟᱭᱮᱞ ᱥᱚᱸᱜᱮ, ᱰᱟᱸᱰᱟᱭ ᱫᱩᱞᱟᱹᱲ ᱰᱩᱨᱟ ᱥᱚᱸᱜᱮ, ᱤᱧ ᱫᱚᱧ ᱫᱩᱞᱟᱹᱲ ᱥᱚᱱᱟᱢ ᱥᱚᱸᱜᱮ ᱜᱮ᱾ ᱟᱨᱮ ᱠᱟᱱ ᱢᱮ ᱡᱷᱩᱢᱠᱟ, ᱠᱟᱢᱟᱨ ᱢᱮ ᱴᱷᱩᱢᱠᱟ, ᱵᱟᱨᱚ ᱦᱟᱛ ᱫᱷᱩᱛᱤ ᱛᱮᱧ ᱫᱷᱩᱛᱤ ᱠᱚ᱾ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱟᱹᱰᱤ ᱢᱚᱡᱽ ᱢᱤᱫᱴᱮᱱ ᱥᱟᱱᱛᱟᱲᱤ ᱯᱨᱳᱢᱳ ᱵᱷᱤᱰᱤᱭᱳ ᱠᱟᱛᱮ ᱦᱮᱡ ᱥᱮᱴᱮᱨ ᱟᱠᱟᱱᱟ, ᱡᱟᱦᱟᱸ ᱫᱚ ᱟᱹᱰᱤ ᱥᱟᱨᱟ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱥᱟᱶᱛᱮ ᱟᱹᱰᱤ ᱢᱚᱡᱽ ᱜᱮ ᱡᱚᱢᱠᱟᱣ ᱟᱠᱟᱱᱟ ᱟᱨ ᱟᱹᱰᱤ ᱢᱚᱡᱽ ᱜᱮ ᱵᱷᱤᱰᱤᱭᱳ ᱦᱚᱸ ᱦᱩᱭ ᱠᱟᱱᱟ᱾ ᱟᱨ ᱦᱤᱨᱳ ᱦᱤᱨᱳᱭᱤᱱ ᱦᱚᱸ ᱟᱹᱰᱤ ᱢᱚᱡᱽ ᱠᱤᱱ ᱠᱟᱹᱢᱤ ᱟᱠᱟᱫ ᱛᱟᱵᱚᱱᱟ᱾ ᱛᱚ ᱚᱱᱟᱜᱮ ᱛᱮᱦᱮᱧᱟᱜ ᱵᱷᱤᱰᱤᱭᱳ ᱨᱮᱫᱚ ᱵᱚᱱ ᱜᱟᱞᱢᱟᱨᱟᱜᱼᱟ᱾ ᱛᱚ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ ᱯᱮ, ᱪᱮᱫ ᱪᱮᱱᱮᱞ ᱠᱚ ᱨᱤᱞᱤᱡᱟ, ᱨᱤᱞᱤᱡᱽ ᱠᱟᱫᱟ ᱠᱚ ᱥᱮ ᱵᱟᱠᱚ ᱨᱤᱞᱤᱡᱽ ᱠᱟᱫᱟ, ᱚᱱᱟ ᱯᱩᱨᱟᱹ ᱰᱤᱴᱮᱞᱥ ᱛᱮᱧ ᱞᱟᱹᱭ ᱟᱵᱚᱱᱟ, ᱥᱟᱶᱛᱮ ᱚᱠᱚᱭ ᱠᱚ ᱠᱟᱹᱢᱤ ᱟᱠᱟᱫ ᱛᱟᱵᱚᱱᱟ, ᱯᱩᱨᱟᱹ ᱢᱚᱡᱽ ᱛᱮ ᱱᱤᱭᱟᱹ ᱨᱮ ᱡᱚᱲᱟᱣ ᱛᱟᱦᱮᱱ ᱛᱟᱵᱚᱱ ᱯᱮ, ᱴᱷᱤᱠ ᱜᱮᱭᱟ? ᱛᱚ ᱫᱮᱞᱟ ᱛᱚᱵᱮ ᱵᱚᱨᱚᱢ ᱵᱤᱞᱚᱢ ᱠᱟᱛᱮ ᱱᱟᱥᱮ ᱵᱷᱤᱰᱤᱭᱳ ᱠᱞᱤᱯ ᱵᱚᱱ ᱧᱮᱞ ᱠᱮᱫ ᱛᱟᱵᱚᱱ ᱜᱮ ᱟᱨ ᱚᱱᱟ ᱨᱮᱭᱟᱜ ᱢᱚᱡᱟ ᱵᱚᱱ ᱦᱟᱛᱟᱣ ᱞᱮᱜᱮ᱾ ᱫᱮᱞᱟ ᱛᱚᱵᱮ ᱵᱷᱤᱰᱤᱭᱳ ᱠᱞᱤᱯ ᱛᱮᱵᱚᱱ ᱢᱚᱦᱰᱟ ᱞᱮᱱ᱾ ᱟᱨᱮ ᱠᱟᱱ ᱢᱮ ᱡᱷᱩᱢᱠᱟ, ᱠᱟᱢᱟᱨ ᱢᱮ ᱴᱷᱩᱢᱠᱟ, ᱵᱟᱨᱚ ᱦᱟᱛ ᱫᱷᱩᱛᱤ ᱛᱮᱧ ᱫᱷᱩᱛᱤ ᱠᱚᱜᱼᱟ, ᱩᱞᱤ ᱫᱟᱜ ᱩᱫ ᱠᱟᱛᱮ ᱥᱤᱨᱤ᱾ ᱦᱮᱸ, ᱮᱦᱚᱵ ᱛᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱜᱮ ᱠᱟᱱᱟ᱾ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱠᱟᱱ ᱢᱮ ᱡᱷᱩᱱᱠᱟ, ᱟᱨ ᱱᱤᱭᱟᱹ ᱫᱚ ᱯᱨᱳᱢᱳ ᱵᱷᱤᱰᱤᱭᱳ ᱠᱟᱱᱟ, ᱱᱤᱭᱟᱹ ᱫᱚ ᱥᱟᱱᱛᱟᱞᱤ ᱵᱷᱤᱰᱤᱭᱳ ᱠᱟᱱᱟ᱾ ᱛᱚ ᱟᱭᱢᱟ ᱱᱚᱝᱠᱟ ᱵᱷᱤᱰᱤᱭᱳ ᱵᱚᱱ ᱧᱮᱞ ᱠᱟᱫᱟ, ᱡᱟᱦᱟᱸ ᱫᱚ ᱦᱤᱱᱫᱤ ᱵᱷᱤᱰᱤᱭᱳ ᱦᱚᱸ ᱢᱮᱱᱟᱜᱼᱟ, ᱥᱮ ᱱᱚᱝᱠᱟ ᱱᱟᱜᱽᱯᱩᱨᱤ ᱦᱚᱸ ᱥᱮᱨᱮᱧ ᱠᱚ ᱢᱮᱱᱟᱜᱼᱟ, ᱡᱟᱦᱟᱸ ᱫᱚ ᱠᱟᱱ ᱢᱮ ᱡᱷᱩᱱᱠᱟ᱾ ᱛᱚ ᱱᱚᱝᱠᱟ ᱜᱮ ᱢᱤᱫᱴᱮᱱ ᱥᱟᱱᱛᱟᱞᱤ ᱵᱷᱤᱰᱤᱭᱳ ᱦᱮᱡ ᱠᱟᱱ ᱛᱟᱵᱚᱱᱟ, ᱡᱟᱦᱟᱸ ᱫᱚ ᱠᱟᱱ ᱢᱮ ᱡᱷᱩᱢᱠᱟ᱾ ᱛᱚ ᱟᱹᱰᱤ ᱢᱚᱡᱽ ᱜᱮ ᱱᱤᱭᱟᱹ ᱨᱮᱠᱚ ᱠᱟᱹᱢᱤ ᱟᱠᱟᱫ ᱛᱟᱵᱚᱱᱟ᱾ ᱟᱨᱮ ᱠᱟᱱ ᱢᱮ ᱡᱷᱩᱢᱠᱟ, ᱠᱟᱢᱟᱨ ᱢᱮ ᱴᱷᱩᱢᱠᱟ, ᱵᱟᱨᱚ ᱦᱟᱛ ᱫᱷᱩᱛᱤ ᱛᱮᱧ ᱫᱷᱩᱛᱤ ᱠᱚᱜᱼᱟ, ᱩᱞᱤ ᱫᱟᱜ ᱩᱫ ᱠᱟᱛᱮ ᱥᱮᱨᱮᱧᱟᱹᱧ ᱢᱮ᱾ ᱟᱨ ᱱᱤᱭᱟᱹ ᱨᱮᱫᱚ ᱠᱚ ᱠᱟᱹᱢᱤ ᱠᱟᱫᱟ ᱦᱤᱨᱳ ᱟᱨ ᱦᱤᱨᱳᱭᱤᱱ ᱨᱮ ᱠᱟᱹᱢᱤ ᱠᱟᱫᱟ ᱥᱩᱱᱤᱞ ᱢᱟᱨᱟᱱᱰᱤ ᱥᱟᱶᱛᱮ ᱯᱨᱮᱢᱱᱟ ᱯᱨᱚᱵᱷᱟ᱾ ᱟᱨ ᱥᱤᱝᱜᱟᱨ ᱫᱚ ᱠᱟᱱ ᱛᱟᱦᱮᱱᱟ ᱨᱟᱡᱩ ᱥᱚᱨᱮᱱ ᱥᱟᱶᱛᱮ ᱜᱩᱰᱰᱤ ᱦᱮᱢᱵᱨᱚᱢ᱾ ᱟᱨ ᱱᱩᱠᱤᱱᱟᱜ ᱥᱮᱨᱮᱧ ᱵᱚᱱ ᱵᱟᱲᱟᱭ ᱜᱮᱭᱟ, ᱟᱹᱰᱤ ᱢᱚᱡᱽ ᱜᱮ ᱱᱩᱠᱤᱱᱟᱜ ᱥᱮᱨᱮᱧ ᱟᱸᱡᱚᱢᱚᱜ ᱛᱟᱦᱮᱱᱟ, ᱚᱱᱟ ᱤᱭᱠᱟᱹᱛᱮ ᱱᱩᱠᱤᱱ ᱠᱤᱱ ᱥᱮᱨᱮᱧ ᱠᱟᱫᱟ᱾ ᱟᱨ ᱰᱟᱭᱨᱮᱠᱴᱚᱨ ᱠᱟᱱ ᱛᱟᱦᱮᱱᱟ ᱫᱚ ᱚᱡᱤᱛ ᱴᱩᱰᱩ, ᱥᱟᱶᱛᱮ ᱠᱳᱨᱤᱭᱳᱜᱨᱟᱯᱷᱟᱨ ᱰᱟᱱᱥ ᱥᱴᱮᱯ ᱮ ᱥᱮᱬᱟ ᱟᱠᱟᱫ ᱠᱚᱣᱟ ᱩᱱᱤ ᱫᱚ ᱯᱨᱚᱵᱷᱟ ᱯᱨᱚᱵᱷᱟ ᱠᱟᱱ ᱜᱮᱭᱟᱭ᱾ ᱥᱟᱶᱛᱮ ᱢᱤᱭᱩᱡᱤᱠ ᱫᱚ ᱮᱢ ᱠᱟᱫᱟ CS brother ᱥᱮᱫ ᱠᱷᱚᱱ᱾ ᱟᱨ ᱞᱤᱨᱤᱠᱥ ᱮ ᱥᱟᱡᱟᱣ ᱟᱠᱟᱫ ᱛᱟᱦᱮᱱᱟ ᱥᱟᱱᱤ ᱴᱩᱰᱩ, ᱡᱟᱦᱟᱸ ᱫᱚ ᱵᱟᱲᱟᱭ ᱜᱮᱭᱟᱵᱚᱱ ᱟᱹᱰᱤ ᱢᱚᱡᱽ ᱢᱚᱡᱽ ᱥᱟᱱᱛᱟᱲᱤ ᱩᱱᱤ ᱞᱤᱨᱤᱠᱥ ᱮ ᱥᱟᱡᱟᱣ ᱛᱟᱵᱚᱱᱟ ᱥᱟᱱᱤ ᱴᱩᱰᱩ ᱫᱚ, ᱴᱷᱤᱠ ᱜᱮᱭᱟ᱾ ᱟᱨ ᱥᱤᱱᱮᱢᱟ ᱠᱳᱨᱤᱭᱳᱜᱨᱟᱯᱷᱟᱨ ᱫᱚ ᱠᱟᱱᱟ ᱤᱢᱟᱞ ᱢᱟᱨᱟᱱᱰᱤ, ᱥᱟᱶᱛᱮ ᱮᱰᱤᱴ ᱠᱟᱫ ᱛᱟᱦᱮᱱᱟ ᱩᱱᱤ ᱫᱚ ᱨᱟᱡᱮᱥ ᱠᱤᱥᱠᱩ, ᱥᱟᱶᱛᱮ ᱯᱨᱚᱰᱟᱠᱥᱚᱱ ᱞᱮᱠᱟᱛᱮ ᱠᱟᱹᱢᱤ ᱠᱟᱫ ᱛᱟᱦᱮᱱᱟ JM production ᱥᱮᱫ ᱠᱷᱚᱱ᱾ ᱟᱨ ᱠᱚ ᱠᱟᱹᱢᱤ ᱠᱟᱫ ᱛᱟᱦᱮᱱᱟ ᱫᱤᱯᱤᱠᱟ ᱟᱛᱷᱚᱱᱤ ᱥᱟᱶᱛᱮ ᱟᱥᱤᱥ ᱥᱟᱶᱛᱮ ᱨᱟᱡᱩ ᱥᱚᱨᱮᱱ᱾ ᱛᱚ ᱩᱱᱠᱩ ᱠᱚ ᱟᱨ ᱵᱮᱠᱜᱨᱟᱣᱩᱱᱰ ᱨᱮᱠᱚ ᱠᱟᱹᱢᱤ ᱠᱟᱫᱟ, ᱡᱟᱦᱟᱸ ᱫᱚ ᱛᱚᱵᱮ ᱟᱹᱱᱤᱡ ᱜᱮ ᱱᱤᱭᱟᱹ ᱵᱷᱤᱰᱤᱭᱳ ᱢᱚᱡᱽ ᱛᱮ ᱵᱮᱱᱟᱣ ᱟᱠᱟᱱᱟ᱾ ᱟᱨ ᱱᱤᱭᱟᱹ ᱫᱚ ᱟᱹᱰᱤ ᱩᱥᱟᱹᱨᱟ ᱦᱟᱸᱜ ᱯᱷᱩᱞ ᱵᱷᱤᱰᱤᱭᱳ ᱠᱚ ᱨᱤᱞᱤᱡᱽ ᱪᱩᱠᱟᱹᱣ ᱟᱠᱟᱫ ᱛᱟᱵᱚᱱᱟ JM production YouTube channel ᱨᱮ, ᱡᱟᱦᱟᱸ ᱫᱚ ᱦᱚᱞᱟ ᱠᱚ ᱨᱤᱞᱤᱡᱽ ᱠᱟᱫᱟ᱾ ᱟᱨ ᱛᱮᱦᱮᱧ ᱜᱟᱱ ᱦᱟᱸᱜ ᱱᱚᱜᱼᱚᱭ ᱟᱹᱰᱤ ᱢᱚᱡᱽ ᱱᱤᱭᱟᱹ ᱵᱷᱤᱰᱤᱭᱳ ᱦᱩᱭ ᱠᱟᱱᱟ, ᱚᱱᱟ ᱤᱭᱠᱟᱹᱛᱮ ᱱᱤᱭᱟᱹ ᱨᱮᱧ ᱞᱟᱹᱭᱟᱫ ᱯᱮᱭᱟ᱾ ᱛᱚ ᱰᱤᱥᱠᱨᱤᱯᱥᱚᱱ ᱪᱟᱞᱟᱜ ᱛᱟᱵᱚᱱ ᱯᱮ ᱟᱨ ᱱᱤᱭᱟᱹ ᱨᱮᱭᱟᱜ ᱯᱷᱩᱞ ᱵᱷᱤᱰᱤᱭᱳ ᱯᱮ ᱧᱮᱞ ᱫᱟᱲᱮᱭᱟᱜᱼᱟ, ᱡᱟᱦᱟᱸ ᱫᱚ ᱤᱧᱟᱹᱜ ᱰᱤᱥᱠᱨᱤᱯᱥᱚᱱ ᱞᱤᱝᱠ ᱨᱮ ᱠᱞᱤᱠ ᱠᱟᱛᱮ ᱯᱮ ᱧᱮᱞ ᱫᱟᱲᱮᱭᱟᱜᱼᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ I hope ᱛᱮᱦᱮᱧᱟᱜ ᱵᱷᱤᱰᱤᱭᱳ ᱯᱮ ᱠᱩᱥᱤᱭᱟᱜ ᱜᱮᱭᱟ ᱡᱟᱹᱱᱤᱡ᱾ ᱡᱟᱦᱟᱸ ᱨᱤᱡᱚᱱ ᱛᱮᱯᱮ ᱠᱩᱥᱤᱭᱟᱜ ᱠᱟᱱ ᱠᱷᱟᱡ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ᱾ ᱱᱚᱝᱠᱟ ᱜᱮ ᱱᱟᱣᱟ ᱱᱟᱣᱟ ᱥᱟᱱᱛᱟᱲᱤ ᱯᱷᱩᱞ ᱵᱷᱤᱰᱤᱭᱳ ᱥᱮ ᱯᱨᱳᱢᱳ ᱵᱷᱤᱰᱤᱭᱳ ᱟᱯᱰᱮᱴ ᱨᱮᱭᱟᱜ ᱤᱧ ᱟᱹᱜᱩ ᱨᱮᱭᱟᱜ ᱤᱧ ᱠᱩᱨᱩᱢᱩᱴᱩᱭᱮᱫ ᱠᱟᱱ ᱛᱟᱵᱚᱱᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ᱾ ᱧᱟᱯᱟᱢ ᱵᱚᱱ ᱱᱟᱣᱟᱱᱟᱜ ᱟᱯᱰᱮᱴ ᱵᱷᱤᱰᱤᱭᱳ᱾ अरे कान में झुमका, कमर में ठुमका, ᱯᱟᱨᱚᱦᱟ ᱫᱷᱩᱛᱤ ᱛᱮᱧ ᱫᱷᱩᱛᱤ ᱠᱚᱜᱼᱟ, ᱩᱞᱤ ᱫᱟᱜ ᱩᱫ ᱠᱟᱛᱮ ᱥᱮᱨᱮᱧᱟᱹᱧ ᱢᱮ᱾